ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱫᱩᱞᱟᱹᱲ ᱛᱮ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱷᱚᱵᱤ ᱥᱚᱨᱮᱱ ᱟᱨ ᱢᱚᱱᱤ ᱦᱮᱢᱵᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱵᱤᱫᱮᱥ ᱢᱚᱱᱛᱨᱤ ᱢᱟᱱᱚᱛᱟᱱ ᱰᱚᱠᱴᱚᱨ ᱥᱩᱵᱨᱚᱢᱚᱱᱤᱭᱟᱢ ᱡᱚᱭᱥᱚᱝᱠᱚᱨ ᱛᱮᱦᱮᱧ ᱱᱟᱣᱟ ᱫᱤᱞᱞᱤ ᱨᱮ ᱵᱮᱞᱡᱤᱭᱟᱢ ᱫᱤᱥᱚᱢ ᱵᱤᱫᱮᱥ ᱰᱤᱯᱟᱨᱴ ᱨᱤᱱᱤᱡ ᱥᱮᱠᱨᱮᱴᱟᱨᱤ ᱡᱮᱱᱟᱨᱮᱞ ᱛᱷᱤᱳᱰᱳᱨᱟ ᱡᱮᱱᱴᱤᱪ ᱥᱟᱞᱟᱜ ᱢᱤᱫ ᱜᱟᱯᱟᱞᱢᱟᱨᱟᱣ ᱨᱮ ᱫᱩᱲᱩᱵ ᱧᱟᱯᱟᱢ ᱞᱮᱱᱟ᱾ ᱱᱚᱣᱟ ᱜᱟᱯᱟᱞᱢᱟᱨᱟᱣ ᱛᱟᱭᱚᱢ ᱢᱤᱫ ᱥᱳᱥᱟᱞ ᱢᱤᱰᱤᱭᱟ ᱵᱟᱨᱛᱮ ᱨᱮ ᱢᱟᱱᱚᱛᱟᱱ ᱰᱚᱠᱴᱚᱨ ᱡᱚᱭᱥᱚᱝᱠᱚᱨ ᱮ ᱢᱮᱱ ᱟᱠᱟᱫᱟ ᱡᱮ ᱵᱷᱟᱨᱚᱛ, ᱵᱮᱞᱡᱤᱭᱟᱢ ᱟᱨ ᱤᱭᱩᱨᱳᱯᱤᱭᱚ ᱤᱭᱩᱱᱤᱭᱚᱱ ᱛᱟᱞᱟᱨᱮ ᱠᱟᱹᱣᱰᱤ ᱟᱨ ᱨᱟᱡᱽᱟᱹᱨᱤ ᱟᱱᱟᱜ ᱜᱚᱲᱚ ᱥᱚᱯᱚᱦᱚᱫ ᱤᱫᱤ ᱠᱟᱛᱮ ᱩᱱᱠᱤᱱ ᱛᱟᱞᱟᱨᱮ ᱜᱟᱯᱟᱞᱢᱟᱨᱟᱣ ᱫᱚ ᱦᱩᱭ ᱟᱠᱟᱱᱟ᱾ ᱫᱟᱨᱟᱠᱟᱱ ᱞᱳᱠᱥᱚᱵᱷᱟ ᱵᱟᱪᱷᱱᱟᱣ ᱨᱮᱭᱟᱜ ᱯᱳᱭᱞᱳ ᱟᱨ ᱫᱚᱥᱟᱨ ᱠᱷᱮᱯ ᱨᱮ ᱟᱛᱟᱝᱚᱜ ᱵᱷᱳᱴ ᱨᱮ ᱞᱟᱹᱜᱤᱫ ᱯᱨᱚᱪᱟᱨ ᱡᱟᱨᱯᱟ ᱠᱟᱹᱢᱤ ᱫᱚ ᱟᱹᱰᱤ ᱠᱟᱡᱟᱠ ᱛᱮ ᱛᱚᱸᱜᱮ ᱢᱮᱱᱟᱜ ᱟᱠᱟᱫᱟ᱾ ᱯᱩᱨᱩᱫᱷᱩᱞ ᱵᱤᱡᱮᱯᱤ ᱞᱤᱰᱟᱨ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱚᱫᱽᱫᱷᱚᱯᱨᱚᱫᱮᱥ ᱯᱚᱱᱚᱛ ᱵᱟᱞᱟᱜᱷᱟᱴ ᱨᱮᱭᱟᱜ ᱩᱛᱠᱨᱤᱥᱴᱚ ᱜᱚᱰᱟ ᱨᱮ ᱮᱱᱟᱝ ᱛᱟᱨᱟᱥᱤᱧ ᱵᱮᱲᱟ ᱢᱤᱫ ᱵᱟᱪᱷᱱᱟᱣ ᱟᱱᱟᱜ ᱡᱚᱢᱮᱞᱟᱭ ᱨᱮ ᱞᱮᱠᱪᱟᱨ ᱮ ᱮᱢ ᱟᱠᱟᱫᱟ᱾ ᱯᱮ ᱢᱟᱦᱟ ᱵᱷᱤᱛᱨᱤ ᱛᱮ ᱫᱚᱥᱟᱨ ᱫᱷᱟᱣ ᱞᱮᱠᱟᱛᱮ ᱢᱟᱨᱟᱝ ᱢᱚᱱᱛᱨᱤ ᱫᱚ ᱢᱚᱫᱽᱫᱷᱚᱯᱨᱚᱫᱮᱥ ᱯᱚᱱᱚᱛ ᱛᱮᱭ ᱥᱮᱱ ᱟᱠᱟᱱᱟ᱾ ᱱᱚᱠᱥᱟᱞ ᱢᱮᱱᱮ ᱢᱟᱣᱵᱟᱫᱤ ᱚᱨᱥᱚᱝ ᱟᱱᱟᱜ ᱚᱱᱟ ᱴᱚᱴᱷᱟ ᱨᱮ ᱢᱟᱨᱟᱝ ᱢᱚᱱᱛᱨᱤᱭᱟᱜ ᱡᱚᱢᱮᱞᱟᱭ ᱫᱤᱥᱟᱹ ᱠᱚᱰᱨᱟ ᱫᱳᱜ ᱫᱟᱨᱟᱢ ᱯᱟᱱᱛᱷᱟ ᱥᱟᱯᱲᱟᱣ ᱞᱮᱱᱟ᱾ ᱢᱟᱨᱟᱝ ᱢᱚᱱᱛᱨᱤ ᱫᱚ ᱢᱚᱫᱽᱫᱷᱚᱯᱨᱚᱫᱮᱥ ᱯᱚᱱᱚᱛ ᱛᱟᱭᱚᱢ ᱵᱟᱨ ᱢᱟᱦᱟᱨᱤ ᱥᱟᱸᱜᱷᱟᱨ ᱛᱮ ᱛᱮᱦᱮᱧ ᱜᱮ ᱛᱟᱢᱤᱞᱱᱟᱲᱩ ᱯᱚᱱᱚᱛ ᱛᱮ ᱢᱚᱦᱰᱟᱜᱼᱟ᱾ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱪᱮᱱᱱᱟᱭ ᱨᱮ ᱥᱟᱯᱲᱟᱣ ᱢᱤᱫ ᱨᱳᱰ ᱥᱳ ᱨᱮᱭ ᱥᱮᱞᱮᱫᱚᱜᱼᱟ ᱟᱨ ᱜᱟᱯᱟ ᱩᱱᱤ ᱫᱚ ᱵᱷᱮᱞᱳᱨ ᱨᱮ ᱟᱨ ᱠᱳᱭᱮᱢᱵᱟᱴᱩᱨ ᱡᱟᱯᱟᱜ ᱢᱮᱴᱴᱩᱯᱟᱞᱟᱭᱚᱢ ᱨᱮ ᱱᱤᱞᱜᱤᱨᱤ ᱴᱷᱟᱶ ᱨᱮ ᱛᱤᱸᱜᱩ ᱟᱠᱟᱱ ᱵᱤᱡᱮᱯᱤ ᱨᱮᱱ ᱯᱨᱟᱨᱛᱷᱤ ᱥᱟᱯᱳᱨᱴ ᱛᱮᱱᱟᱜ ᱢᱤᱫ ᱡᱚᱢᱮᱞᱟᱭ ᱨᱮ ᱞᱮᱠᱪᱟᱨ ᱮ ᱮᱢᱟ᱾ ᱚᱱᱛᱮ ᱠᱚᱝᱜᱨᱮᱥ ᱞᱤᱰᱟᱨ ᱨᱟᱦᱩᱞ ᱜᱟᱱᱫᱷᱤ ᱦᱚᱸ ᱢᱚᱫᱽᱫᱷᱚᱯᱨᱚᱫᱮᱥ ᱯᱚᱱᱚᱛ ᱨᱮ ᱵᱷᱳᱴ ᱯᱨᱚᱪᱟᱨ ᱡᱟᱨᱯᱟ ᱠᱟᱹᱢᱤ ᱨᱮ ᱥᱮᱞᱮᱫ ᱟᱠᱟᱱᱟ᱾ ᱨᱟᱦᱩᱞ ᱜᱟᱱᱫᱷᱤ ᱫᱚ ᱦᱚᱞᱟᱱᱚᱜ ᱚᱸᱰᱮᱱᱟᱜ ᱥᱤᱭᱳᱱᱤ ᱟᱨ ᱥᱟᱦᱚᱫᱳᱞᱟ ᱨᱮᱱᱟᱜ ᱵᱟᱨ ᱜᱚᱴᱟᱝ ᱵᱷᱳᱴ ᱯᱨᱚᱪᱟᱨ ᱟᱱᱟᱜ ᱡᱚᱢᱮᱞᱟᱭ ᱨᱮᱭ ᱥᱮᱞᱮᱫ ᱞᱮᱱᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱟᱥᱟᱢ ᱯᱚᱱᱚᱛ ᱩᱛᱛᱚᱨ ᱞᱚᱠᱷᱤᱢᱯᱩᱨ ᱪᱩᱠᱩᱞᱤ ᱵᱷᱚᱨᱤᱭᱟ ᱨᱮᱭᱟᱜ ᱵᱷᱳᱴ ᱯᱨᱚᱪᱟᱨ ᱡᱚᱢᱮᱞᱟᱭ ᱨᱮ ᱥᱮᱞᱮᱫ ᱠᱟᱛᱮ ᱢᱮᱱ ᱟᱠᱟᱫᱟ ᱡᱮ ᱯᱟᱨᱚᱢᱮᱱ 10 ᱥᱮᱨᱢᱟ ᱨᱮ ᱟᱥᱟᱢ ᱥᱟᱶᱛᱮ ᱩᱛᱛᱚᱨ ᱯᱩᱨᱩᱵ ᱴᱚᱴᱷᱟ ᱠᱚᱨᱮᱱᱟᱜ ᱯᱚᱱᱚᱛ ᱠᱚᱨᱮ ᱡᱟᱦᱟᱸ ᱩᱛᱱᱟᱹᱣ ᱟᱱᱟᱜ ᱠᱟᱹᱢᱤ ᱦᱩᱭ ᱟᱠᱟᱱᱟ, ᱚᱱᱟ ᱢᱟᱲᱟᱝ ᱠᱚᱝᱜᱨᱮᱥ ᱟᱢᱚᱞ ᱨᱮ ᱚᱱᱟ ᱫᱚ ᱚᱱᱠᱟ ᱵᱟᱝ ᱦᱩᱭ ᱟᱠᱟᱱᱟ᱾ ᱥᱤᱸᱜᱟᱹᱲ ᱵᱮᱲᱟ ᱢᱟᱱᱚᱛᱟᱱ ᱚᱢᱤᱛ ᱥᱟᱦ ᱫᱚ ᱰᱤᱵᱽᱨᱩᱜᱚᱲ ᱞᱳᱠᱥᱚᱵᱷᱟ ᱴᱷᱟᱶ ᱨᱮᱭᱟᱜ ᱛᱤᱱᱥᱩᱠᱤᱭᱟ ᱨᱮ ᱢᱤᱫ ᱨᱳᱰ ᱥᱳ ᱨᱮᱭ ᱥᱮᱞᱮᱫᱚᱜᱼᱟ᱾ ᱢᱩᱠᱷᱭᱟᱹ ᱢᱚᱱᱛᱨᱤ ᱦᱮᱢᱚᱱᱛᱚ ᱵᱤᱥᱥᱚ ᱥᱚᱨᱢᱟ, ᱠᱮᱱᱫᱨᱤᱭᱚ ᱢᱚᱱᱛᱨᱤ ᱥᱚᱨᱵᱟᱱᱚᱱᱫᱚ ᱥᱳᱱᱳᱣᱟᱞ ᱟᱨ ᱟᱥᱟᱢ ᱯᱚᱱᱚᱛ ᱵᱤᱡᱮᱯᱤ ᱯᱟᱨᱥᱮᱛ ᱵᱷᱚᱵᱮᱥ ᱠᱚᱞᱤᱛᱟᱣᱟᱜ ᱥᱟᱯᱳᱨᱴ ᱛᱮ ᱚᱢᱤᱛ ᱥᱟᱦ ᱫᱚ ᱚᱸᱰᱮ ᱵᱷᱳᱴ ᱯᱨᱚᱪᱟᱨ ᱠᱟᱹᱢᱤ ᱨᱮᱭ ᱥᱮᱞᱮᱫ ᱟᱠᱟᱱᱟ᱾ ᱚᱱᱛᱮ ᱠᱚᱝᱜᱨᱮᱥ ᱨᱤᱱᱤᱡ ᱟᱥᱟᱢ ᱯᱚᱱᱚᱛ ᱯᱟᱨᱥᱮᱛ ᱵᱷᱩᱯᱮᱱ ᱵᱳᱨᱟ, ᱮᱢᱯᱤ ᱜᱳᱣᱨᱚᱵ ᱜᱚᱜᱳᱭ ᱟᱨ ᱯᱨᱚᱫᱽᱫᱩᱛ ᱵᱳᱨᱫᱳᱞᱟᱭ ᱛᱮᱠᱚ ᱦᱚᱸ ᱠᱚᱝᱜᱨᱮᱥ ᱯᱟᱦᱴᱟ ᱠᱷᱚᱱ ᱵᱷᱳᱴ ᱯᱨᱚᱪᱟᱨ ᱨᱮᱠᱚ ᱥᱮᱞᱮᱫ ᱟᱠᱟᱱᱟ᱾ ᱟᱢ ᱟᱫᱢᱤ ᱯᱟᱨᱴᱤ ᱢᱮᱱᱮ ᱟᱯ ᱞᱤᱰᱟᱨ ᱟᱛᱤᱥᱤ ᱦᱚᱸ ᱦᱚᱞᱟ ᱚᱸᱰᱮᱱᱟᱜ ᱢᱤᱫ ᱨᱳᱰ ᱥᱳ ᱛᱟᱞᱟᱛᱮ ᱵᱷᱳᱴ ᱯᱨᱚᱪᱟᱨ ᱡᱟᱨᱯᱟ ᱨᱮᱭ ᱥᱮᱞᱮᱫ ᱞᱮᱱᱟ᱾ ᱢᱮᱱ ᱛᱚᱨᱟ ᱜᱟᱱᱚᱜᱼᱟ, ᱯᱳᱭᱞᱳ ᱠᱷᱮᱯ ᱨᱮ ᱫᱟᱨᱟᱠᱟᱱ 19 ᱮᱯᱨᱤᱞ ᱦᱤᱞᱳᱜ ᱟᱛᱟᱝᱚᱜ ᱵᱷᱳᱴ ᱨᱮ ᱟᱥᱟᱢ ᱯᱚᱱᱚᱛ ᱨᱮᱭᱟᱜ ᱢᱚᱬᱮ ᱜᱚᱴᱟᱝ ᱴᱷᱟᱶ ᱨᱮ ᱞᱟᱹᱜᱤᱫ 35 ᱡᱚᱱᱟ ᱯᱨᱟᱨᱛᱷᱤ ᱵᱷᱳᱴ ᱦᱮᱯᱨᱟᱣ ᱨᱮᱠᱚ ᱥᱟᱢᱟᱝ ᱟᱠᱟᱱᱟ᱾ ᱱᱚᱛᱮ ᱛᱨᱤᱱᱚᱢᱩᱞ ᱠᱚᱝᱜᱨᱮᱥ ᱨᱤᱱᱤᱡ ᱵᱷᱟᱨᱚᱛ ᱡᱟᱠᱟᱛ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱛᱮᱦᱮᱧ ᱯᱚᱪᱷᱤᱢ ᱵᱟᱝᱞᱟ ᱨᱮᱭᱟᱜ ᱥᱤᱝᱜᱩᱨ ᱨᱮ ᱫᱚᱞ ᱨᱮᱱ ᱠᱟᱹᱢᱤᱭᱟᱹ ᱠᱚ ᱥᱟᱞᱟᱜ ᱢᱤᱫ ᱫᱩᱯᱲᱩᱵ ᱨᱮᱭ ᱥᱮᱞᱮᱫ ᱞᱮᱱᱟ᱾ ᱠᱚᱝᱜᱨᱮᱥ ᱟᱨ ᱠᱚᱸᱭᱮ ᱜᱟᱛᱟᱠ ᱫᱚᱞ ᱨᱮᱱ ᱞᱤᱰᱟᱨ ᱠᱚᱦᱚᱸ ᱟᱭᱢᱟ ᱴᱚᱴᱷᱟ ᱨᱮ ᱵᱷᱳᱴ ᱯᱨᱚᱪᱟᱨ ᱠᱟᱹᱢᱤ ᱨᱮᱠᱚ ᱥᱮᱞᱮᱫ ᱟᱠᱟᱱᱟ ᱢᱮᱱᱛᱮ ᱵᱟᱰᱟᱭᱚᱜ ᱠᱟᱱᱟ᱾ ᱵᱟᱪᱷᱚᱱ ᱠᱚᱢᱤᱥᱚᱱᱟᱜ ᱟᱭᱢᱟ ᱞᱮᱠᱟᱱ ᱠᱟᱹᱢᱤᱦᱚᱨᱟ ᱤᱫᱤ ᱠᱟᱛᱮ ᱠᱩᱠᱞᱤ ᱥᱚᱫᱚᱨ ᱟᱨ ᱠᱮᱱᱫᱨᱚ ᱨᱮᱱ ᱮᱡᱮᱱᱥᱤ ᱢᱮᱱᱮ ᱤᱰᱤ, ᱥᱤᱵᱤᱟᱭ, ᱮᱱᱟᱭᱮ ᱟᱨ ᱤᱱᱠᱟᱢ ᱴᱮᱠᱥ ᱞᱮᱠᱟᱱ ᱜᱟᱶᱛᱟ ᱠᱚ ᱛᱟᱞᱟᱛᱮ ᱵᱤᱡᱮᱯᱤ ᱫᱚ ᱞᱳᱠᱥᱚᱵᱷᱟ ᱵᱷᱳᱴ ᱡᱤᱛᱟᱹᱣ ᱞᱟᱹᱜᱤᱫ ᱮ ᱥᱤᱨᱡᱟᱹᱣᱮᱫ ᱠᱟᱱᱟ ᱢᱮᱱᱛᱮ ᱞᱟᱹᱞᱤᱥ ᱠᱟᱛᱮ ᱛᱨᱤᱱᱚᱢᱩᱞ ᱠᱚᱝᱜᱨᱮᱥ ᱨᱤᱱᱤᱡ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱫᱚ ᱯᱚᱱᱚᱛ ᱜᱚᱢᱠᱮ ᱥᱤᱵᱷᱤ ᱟᱱᱚᱱᱫ ᱵᱳᱥ ᱴᱷᱮᱱ ᱪᱤᱴᱷᱤᱭ ᱵᱷᱮᱡᱟᱣ ᱟᱠᱟᱫᱟ᱾ ᱦᱚᱞᱟᱱᱚᱜ ᱯᱚᱱᱚᱛ ᱜᱚᱢᱠᱮ ᱥᱟᱶᱛᱮ ᱧᱟᱯᱟᱢ ᱛᱟᱭᱚᱢ ᱱᱚᱣᱟ ᱠᱚ ᱥᱟᱛᱟᱢ ᱠᱚ ᱟᱛᱮᱱᱟᱜ ᱞᱟᱹᱞᱤᱥ ᱪᱤᱴᱷᱤ ᱫᱚ ᱛᱮᱦᱮᱧ ᱯᱚᱱᱚᱛ ᱜᱚᱢᱠᱮ ᱴᱷᱮᱱ ᱩᱱᱤᱭ ᱵᱷᱮᱡᱟᱣ ᱟᱠᱟᱫᱟ᱾ ᱚᱱᱟ ᱪᱤᱴᱷᱤ ᱨᱮ ᱦᱚᱞᱟᱱᱚᱜ ᱛᱨᱤᱱᱚᱢᱩᱞ ᱠᱚᱝᱜᱨᱮᱥ ᱨᱮᱱ 10 ᱡᱚᱱᱟ ᱥᱚᱦᱮᱫ ᱟᱱ ᱢᱟᱬᱛᱮ ᱫᱚᱞ ᱦᱮᱱᱚᱥᱛᱟ ᱠᱟᱛᱮ ᱦᱚᱸ ᱯᱚᱱᱚᱛ ᱜᱚᱢᱠᱮᱭᱟᱜ ᱫᱤᱥᱟᱹ ᱮᱢ ᱞᱟᱹᱜᱤᱫ ᱮ ᱚᱞ ᱟᱠᱟᱫᱟ᱾ ᱱᱚᱛᱮ ᱤᱰᱤ, ᱥᱤᱵᱤᱟᱭ, ᱮᱱᱟᱭᱮ ᱞᱮᱠᱟᱱ ᱛᱟᱞᱟᱱ ᱮᱡᱮᱱᱥᱤ ᱠᱚ ᱵᱮᱣᱦᱟᱨ ᱠᱟᱛᱮ ᱵᱤᱨᱳᱫᱷᱤ ᱠᱚ ᱡᱟᱛᱮ ᱟᱞᱚ ᱠᱚ ᱨᱚᱲ ᱫᱟᱨᱟᱢ ᱫᱟᱲᱮᱭᱟᱜ, ᱚᱱᱟ ᱨᱮᱭᱟᱜ ᱞᱟᱹᱞᱤᱥ ᱠᱟᱛᱮ ᱛᱮᱦᱮᱧ ᱦᱚᱸ ᱱᱟᱣᱟ ᱫᱤᱞᱞᱤ ᱨᱮ ᱛᱨᱤᱱᱚᱢᱩᱞ ᱠᱚᱝᱜᱨᱮᱥ ᱨᱮᱱ ᱞᱤᱰᱟᱨ ᱠᱚᱠᱚ ᱯᱨᱚᱛᱤᱵᱟᱫ ᱟᱠᱟᱫᱟ᱾ ᱚᱸᱰᱮ ᱫᱚᱞ ᱨᱤᱱᱤᱡ ᱞᱤᱰᱟᱨ ᱫᱳᱞᱟ ᱥᱮᱱ ᱞᱟᱹᱞᱤᱥ ᱠᱟᱛᱮ ᱢᱮᱱ ᱟᱠᱟᱫᱟ ᱡᱮ ᱵᱟᱪᱷᱚᱱ ᱠᱚᱢᱤᱥᱚᱱ ᱴᱷᱮᱱ ᱦᱚᱞᱟ ᱥᱟᱨᱚᱠ ᱥᱟᱠᱟᱢ ᱫᱟᱹᱠᱷᱤᱞ ᱥᱮᱱᱚᱜ ᱡᱚᱠᱷᱮᱡ ᱯᱩᱞᱤᱥ ᱫᱚ ᱩᱱᱠᱩ ᱵᱮᱵᱟᱹᱲᱤᱡ ᱞᱮᱠᱟᱛᱮ ᱠᱚ ᱟᱴᱚᱠ ᱞᱮᱫ ᱠᱚᱣᱟ᱾ ᱱᱚᱣᱟ ᱨᱮ ᱩᱱᱤ ᱫᱚ ᱫᱤᱞᱞᱤ ᱯᱩᱞᱤᱥ ᱟᱹᱰᱤ ᱨᱚᱲ ᱢᱟᱜᱟᱞ ᱟᱠᱟᱫᱮᱭᱟ᱾ ᱫᱟᱨᱟᱠᱟᱱ ᱞᱳᱠᱥᱚᱵᱷᱟ ᱵᱟᱪᱷᱱᱟᱣ ᱯᱚᱪᱷᱤᱢ ᱵᱟᱝᱞᱟ ᱯᱚᱱᱚᱛ ᱨᱮ ᱱᱟᱯᱟᱭ ᱟᱨ ᱱᱤᱨᱟᱹᱭ ᱛᱮ ᱥᱟᱹᱛ ᱫᱤᱥᱟᱹ ᱵᱟᱪᱷᱚᱱ ᱠᱚᱢᱤᱥᱚᱱ ᱟᱨᱦᱚᱸ 100 ᱠᱳᱢᱯᱟᱱᱤ ᱟᱱᱟᱜ ᱠᱮᱱᱫᱨᱤᱭᱚ ᱫᱳᱜ ᱫᱟᱨᱟᱢ ᱯᱷᱟᱹᱫ ᱢᱮᱱᱮ ᱥᱤᱮᱯᱤᱮᱯᱷ ᱯᱷᱟᱹᱫ ᱯᱚᱱᱚᱛ ᱛᱮ ᱫᱟᱨᱟᱠᱟᱱ 15 ᱮᱯᱨᱤᱞ ᱢᱟᱲᱟᱝ ᱵᱷᱤᱛᱨᱤ ᱛᱮ ᱟᱹᱜᱩᱭ ᱠᱚ ᱫᱤᱥᱟᱹ ᱥᱚᱨᱟᱥᱴᱨᱚ ᱰᱤᱯᱟᱨᱴ ᱦᱩᱠᱩᱢᱮ ᱮᱢ ᱠᱟᱣᱫᱮᱭᱟ᱾ ᱢᱮᱱ ᱛᱚᱨᱟ ᱜᱟᱱᱚᱜᱼᱟ, ᱵᱟᱪᱷᱚᱱ ᱠᱚᱢᱤᱥᱚᱱᱟᱜ ᱦᱩᱠᱩᱢ ᱛᱮ ᱥᱚᱨᱟᱥᱴᱨᱚ ᱰᱤᱯᱟᱨᱴ ᱱᱤᱛ ᱦᱟᱹᱵᱤᱡ ᱯᱚᱪᱷᱤᱢ ᱵᱟᱝᱞᱟ ᱯᱚᱱᱚᱛ ᱛᱮ 55 ᱠᱳᱢᱯᱟᱱᱤ CRPF ᱯᱷᱟᱹᱫ ᱟᱨ 45 ᱠᱳᱢᱯᱟᱱᱤ BSF ᱫᱳᱜ ᱫᱟᱨᱟᱢ ᱯᱷᱟᱹᱫ ᱮ ᱵᱟᱦᱟᱞᱤ ᱟᱠᱟᱫ ᱠᱚᱣᱟ᱾ ᱵᱟᱪᱷᱚᱱ ᱠᱚᱢᱤᱥᱚᱱᱟᱜ ᱱᱚᱣᱟ ᱯᱚᱱᱚᱛ ᱨᱮ ᱵᱟᱹᱲᱛᱤ ᱠᱟᱭᱛᱮ ᱠᱮᱱᱫᱨᱤᱭᱚ ᱫᱳᱜ ᱫᱟᱨᱟᱢ ᱯᱷᱟᱹᱫ ᱵᱟᱦᱟᱞᱤ ᱫᱚ ᱠᱚᱝᱜᱨᱮᱥ ᱞᱤᱰᱟᱨ ᱚᱫᱷᱤᱨ ᱨᱚᱧᱡᱚᱱ ᱪᱳᱣᱫᱷᱩᱨᱤ ᱥᱟᱨᱦᱟᱣ ᱟᱠᱟᱫᱟ᱾ ᱫᱟᱨᱟᱠᱟᱱ ᱞᱳᱠᱥᱚᱵᱷᱟ ᱵᱟᱪᱷᱱᱟᱣ ᱨᱮᱭᱟᱜ ᱫᱚᱥᱟᱨ ᱠᱷᱮᱯ ᱵᱷᱳᱴ ᱨᱮ ᱞᱟᱹᱜᱤᱫ 1210 ᱡᱚᱱᱟ ᱯᱨᱟᱨᱛᱷᱤ ᱵᱷᱳᱴ ᱨᱮᱠᱚ ᱛᱤᱸᱜᱩ ᱟᱠᱟᱱᱟ᱾ ᱯᱚᱪᱷᱤᱢ ᱵᱟᱝᱞᱟ ᱥᱟᱶᱛᱮ 13 ᱜᱚᱴᱟᱝ ᱯᱚᱱᱚᱛ ᱟᱨ ᱛᱟᱞᱟᱱ ᱥᱚᱨᱠᱟᱨᱟᱜ ᱥᱟᱥᱚᱱᱛᱟᱹᱨᱤ ᱴᱚᱴᱷᱟ ᱨᱮᱭᱟᱜ 88 ᱜᱚᱴᱟᱝ ᱞᱳᱠᱥᱚᱵᱷᱟ ᱴᱷᱟᱶ ᱨᱮ ᱱᱚᱣᱟ ᱫᱚᱥᱟᱨ ᱠᱷᱮᱯ ᱨᱮ ᱵᱷᱳᱴ ᱫᱚ ᱟᱛᱟᱝᱚᱜᱼᱟ ᱫᱟᱨᱟᱠᱟᱱ 26 ᱮᱯᱨᱤᱞ᱾ IPL cricket ᱨᱮ ᱛᱮᱦᱮᱧ ᱯᱟᱧᱡᱟᱵᱽ ᱠᱤᱝᱥ ᱟᱨ ᱥᱟᱱᱨᱟᱭᱡᱟᱨᱥ ᱦᱟᱭᱫᱨᱟᱵᱟᱫᱽ ᱠᱤᱱ ᱧᱟᱯᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱪᱮᱫ ᱟᱢ ᱫᱚ ᱱᱤᱡᱚᱨ ᱟᱠᱟᱱ ᱢᱤᱫ ᱵᱷᱳᱴᱟᱨ ᱠᱟᱱᱟᱢ? ᱵᱷᱳᱴ ᱦᱤᱞᱳᱜ ᱵᱷᱳᱴ ᱟᱛᱟᱝ ᱛᱟᱞᱢᱟ ᱨᱮ ᱟᱢ ᱫᱚ ᱦᱩᱭᱤᱞ ᱪᱮᱭᱟᱨ ᱞᱟᱹᱜᱤᱫ ᱛᱮᱢ ᱟᱨᱫᱟᱥ ᱟᱠᱟᱱ ᱛᱮ? ᱦᱩᱭᱤᱞ ᱪᱮᱭᱟᱨ ᱞᱟᱹᱜᱤᱫ ᱛᱮ ᱟᱨᱫᱟᱥ ᱞᱟᱹᱜᱤᱫ ᱛᱮᱦᱮᱧ ᱜᱮ ᱰᱟᱣᱩᱱᱞᱳᱰ ᱢᱮ ᱥᱚᱠᱥᱚᱢ ECI app. ᱱᱤᱡᱚᱨ ᱟᱠᱟᱱ ᱟᱨ PWD voter ᱠᱚ ᱞᱟᱹᱜᱤᱫ ᱛᱮ ᱵᱟᱪᱷᱚᱱ ᱠᱚᱢᱤᱥᱚᱱ ᱦᱚᱛᱮᱛᱮ ᱵᱮᱱᱟᱣ ᱟᱠᱟᱱᱟ ᱢᱤᱫ ᱠᱷᱟᱥ ᱮᱯ᱾ ᱥᱚᱠᱥᱚᱢ ᱮᱯ ᱫᱟᱨᱟᱭ ᱛᱮ ᱦᱩᱭᱤᱞ ᱪᱮᱭᱟᱨ ᱟᱨᱫᱟᱥᱚᱜ ᱞᱟᱹᱜᱤᱫ ᱛᱮ ᱛᱮᱦᱮᱧ ᱜᱮ ᱰᱟᱣᱩᱱᱞᱳᱰ ᱢᱮ ECI app. ᱥᱚᱠᱥᱚᱢ ᱮᱯ ᱫᱟᱨᱟᱭ ᱛᱮ ᱦᱩᱭᱤᱞ ᱪᱮᱭᱟᱨ ᱟᱨᱫᱟᱥ ᱞᱮᱱᱠᱷᱟᱱ ᱵᱷᱳᱴ ᱟᱛᱟᱝ ᱛᱟᱞᱢᱟ ᱨᱮ ᱵᱟᱪᱷᱚᱱ ᱠᱚᱢᱤᱥᱚᱱ ᱫᱚ ᱟᱢ ᱞᱟᱹᱜᱤᱫ ᱛᱮ ᱦᱩᱭᱤᱞ ᱪᱮᱭᱟᱨ ᱨᱮᱱᱟᱜ ᱵᱚᱱᱫᱮᱡ ᱮ ᱫᱚᱦᱚᱭᱟ᱾ ᱱᱤᱛᱚᱜ ᱟᱸᱡᱚᱢ ᱛᱟᱵᱚᱱ ᱯᱮ ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱮᱢᱤᱞᱤ ᱦᱮᱢᱵᱨᱚᱢ᱾ ᱱᱟᱦᱟᱜ ᱫᱚ ᱱᱟ ᱠᱚ ᱮᱢᱤᱞᱤ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱮᱢᱤᱞᱤ ᱦᱮᱢᱵᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱤ ᱛᱮᱛᱮᱧ ᱞᱩᱜᱽᱲᱤ, ᱱᱚᱣᱟ ᱵᱟᱵᱚᱛ ᱛᱮ ᱵᱤᱡᱚᱭ ᱠᱨᱤᱥᱱᱚ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱦᱮᱱᱰᱞᱩᱢ ᱥᱮ ᱛᱟᱸᱛ ᱥᱮ ᱛᱤ ᱛᱮ ᱛᱮᱧ ᱞᱩᱜᱽᱲᱤ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱢᱟᱱᱚᱛᱟᱱ ᱵᱤᱡᱚᱭ ᱠᱨᱤᱥᱱᱚ ᱥᱚᱨᱮᱱ ᱜᱚᱢᱠᱮ᱾ ᱥᱚᱨᱮᱱ ᱜᱚᱢᱠᱮ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱟᱢ ᱫᱚ ᱟᱞᱮ ᱡᱟᱦᱟᱸ ᱞᱮ ᱵᱟᱰᱟᱭᱟ, ᱟᱭᱢᱟ ᱫᱤᱱ ᱱᱚᱣᱟ ᱦᱮᱱᱰᱞᱩᱢ ᱥᱟᱶ ᱡᱚᱯᱲᱟᱣ ᱢᱮᱱᱟᱜ, ᱛᱟᱸᱛ ᱥᱟᱶ ᱡᱚᱯᱲᱟᱣ ᱢᱮᱱᱟᱜ ᱚᱯᱷᱤᱥ ᱨᱮᱢ ᱠᱟᱹᱢᱤ ᱛᱟᱦᱮᱸᱫ᱾ ᱛᱤᱱᱟᱹᱜ ᱫᱤᱱᱮᱢ ᱠᱟᱹᱢᱤ ᱠᱟᱫᱟ? 39 ᱞᱮᱠᱟ᱾ 39 ᱵᱚᱪᱷᱚᱨ ᱜᱟᱱ ᱚᱸᱰᱮᱢ ᱠᱟᱹᱢᱤ ᱠᱟᱫᱟ᱾ ᱦᱚᱸᱜᱼᱚᱭ ᱡᱮ ᱦᱮᱱᱰᱞᱩᱢ ᱨᱮᱱᱟᱜ ᱚᱯᱷᱤᱥ ᱨᱮᱢ ᱠᱟᱹᱢᱤ ᱠᱟᱫᱟ, ᱪᱮᱫ ᱯᱮ ᱠᱟᱹᱢᱤ ᱛᱟᱦᱮᱸᱫ ᱟᱯᱮ ᱚᱱᱟ ᱚᱯᱷᱤᱥ ᱨᱮ? ᱟᱫᱚ ᱚᱸᱰᱮ ᱫᱚ ᱢᱟᱱᱮ ᱟᱹᱰᱤ ᱨᱚᱠᱚᱢ ᱦᱚᱲ ᱠᱚ ᱱᱤᱭᱩᱠᱛᱚ ᱠᱚ ᱛᱟᱦᱮᱸ ᱠᱟᱱᱟ ᱚᱱᱟ ᱚᱯᱷᱤᱥ ᱨᱮᱫᱚ᱾ ᱚᱠᱚᱭ ᱫᱚ ᱛᱟᱸᱛ ᱮ ᱛᱮᱧ ᱮᱫᱟ, ᱚᱠᱚᱭ ᱫᱚ ᱥᱩᱛᱟᱹᱢ ᱮ ᱯᱤᱣᱨᱤᱭᱮᱫᱟ᱾ ᱚᱯᱷᱤᱥ ᱨᱮᱜᱮ ᱦᱩᱭᱩᱜ ᱛᱟᱦᱮᱸᱫ? ᱚᱯᱷᱤᱥ ᱨᱮᱜᱮ ᱡᱷᱚᱛᱚ ᱦᱩᱭᱩᱜ ᱠᱟᱱᱟ᱾ ᱟᱪᱪᱷᱟ, ᱦᱮᱸ᱾ ᱟᱨ ᱚᱠᱚᱭ ᱫᱚ ᱱᱚᱜᱼᱚᱭ ᱵᱞᱚᱠ ᱯᱨᱤᱱᱴᱟᱨ ᱚᱵᱚᱥᱥᱚ ᱢᱮᱱᱟᱜᱼᱟ, ᱩᱱᱠᱩ ᱠᱚ ᱚᱱᱟ ᱫᱷᱟᱨᱮ ᱦᱚᱸ ᱵᱞᱚᱠ ᱛᱮ ᱪᱷᱟᱯᱟ ᱦᱩᱭᱩᱜ ᱠᱟᱱᱟ᱾ ᱨᱚᱝ, ᱡᱟᱦᱟᱸ ᱠᱚ ᱨᱚᱝᱟ, ᱯᱟᱹᱦᱤᱞ ᱫᱚ ᱱᱚᱝᱠᱟ ᱨᱚᱝ ᱵᱟᱝ ᱠᱚ ᱧᱟᱢ ᱟᱠᱟᱫᱟ᱾ ᱯᱟᱹᱦᱤᱞ ᱥᱮᱫᱟᱭ ᱡᱚᱠᱷᱚᱱ ᱟᱵᱚ ᱱᱚᱣᱟ ᱛᱟᱸᱛ ᱥᱤᱞᱯᱚ ᱥᱮ ᱛᱟᱸᱛ ᱨᱮᱱᱟᱜ ᱜᱮᱸᱫᱟᱜ ᱠᱚ ᱛᱮᱧᱮᱫ ᱛᱟᱦᱮᱸᱫ, ᱩᱱ ᱫᱚ ᱫᱟᱨᱮ ᱠᱚᱨᱮᱱᱟᱜ ᱪᱷᱟᱞ ᱴᱟᱞ ᱠᱟᱛᱮ ᱠᱳᱱᱳ ᱨᱚᱠᱚᱢ ᱛᱮ ᱯᱟᱹᱲ ᱨᱮ ᱤᱭᱟᱹ ᱠᱚ ᱞᱟᱜᱟᱣᱮᱫ ᱛᱟᱦᱮᱸ ᱠᱟᱱᱟ, ᱨᱚᱝ ᱠᱚ ᱞᱟᱜᱟᱣᱮᱫ ᱛᱟᱦᱮᱸᱫ᱾ ᱦᱮᱸ᱾ ᱢᱮᱱᱠᱷᱟᱱ ᱱᱮᱛᱟᱨ ᱱᱚᱝᱠᱟ ᱨᱚᱝ ᱠᱚ ᱩᱰᱩᱝ ᱠᱟᱫᱟ, ᱡᱟᱦᱟᱸ ᱫᱚ ᱟᱢ ᱡᱟᱦᱟᱸ ᱞᱮᱠᱟᱢ ᱢᱚᱱᱮᱭᱟ ᱚᱱᱠᱟᱱ ᱨᱚᱝ ᱜᱮᱢ ᱧᱟᱢᱟ᱾ ᱥᱩᱛᱟᱹᱢ ᱫᱚ ᱚᱠᱟ ᱠᱷᱚᱱ ᱯᱮ ᱟᱹᱜᱩᱭ ᱛᱟᱦᱮᱸᱫ? ᱥᱩᱛᱟᱹᱢ ᱫᱚ ᱵᱤᱵᱷᱤᱱᱱᱚ ᱥᱩᱛᱟᱹᱢ ᱤᱭᱟᱹ ᱢᱮᱱᱟᱜᱼᱟ, ᱢᱟᱱᱮ ᱠᱳᱢᱯᱟᱱᱤ ᱠᱚ ᱤᱭᱟᱹ ᱠᱟᱫᱟ, ᱟᱨ ᱠᱳᱚᱯᱟᱨᱮᱴᱤᱵᱷ ᱥᱳᱥᱟᱭᱴᱤ ᱠᱚᱦᱚᱸ ᱠᱚ ᱫᱚᱦᱚ ᱠᱟᱜ ᱜᱮᱭᱟ, ᱩᱱᱠᱩ ᱦᱚᱸᱠᱚ ᱮᱢᱟ ᱠᱚᱣᱟ ᱪᱮᱫ᱾ ᱟᱪᱪᱷᱟ, ᱟᱪᱪᱷᱟ᱾ ᱚᱸᱰᱮ ᱜᱮ ᱛᱟᱦᱚᱞᱮ ᱚᱱᱟ ᱛᱟᱸᱛ ᱨᱮᱱᱟᱜ ᱞᱩᱜᱽᱲᱤ ᱠᱚ ᱛᱮᱧᱚᱜ ᱛᱟᱦᱮᱸᱫ? ᱠᱤᱱᱛᱩ ᱱᱚᱰᱮ ᱫᱚ ᱢᱤᱫᱴᱟᱝ ᱠᱟᱛᱷᱟᱧ ᱞᱟᱹᱭ ᱮᱫᱟ, ᱚᱸᱰᱮ ᱫᱚ ᱟᱠᱷᱨᱤᱧ ᱞᱟᱹᱜᱤᱫ ᱛᱮᱫᱚ ᱵᱟᱠᱚ ᱛᱮᱧᱟ᱾ ᱡᱟᱦᱟᱸ ᱞᱩᱜᱽᱲᱤᱡ ᱠᱚ ᱛᱮᱦᱮᱧ ᱟᱫ ᱪᱟᱞᱟᱜ ᱠᱟᱱᱟ, ᱦᱟᱱᱮ ᱥᱮᱫᱟᱭ ᱨᱮᱱᱟᱜ ᱠᱚ ᱵᱟᱧᱪᱟᱣ ᱨᱮᱱᱟᱜ ᱠᱚ ᱪᱮᱥᱴᱟᱭᱮᱫᱟ ᱱᱚᱣᱟ ᱚᱯᱷᱤᱥ ᱫᱚ, ᱡᱮ ᱥᱮᱫᱟᱭ ᱡᱟᱦᱟᱸ ᱞᱮᱠᱟ ᱰᱤᱡᱟᱭᱤᱱ ᱠᱚ ᱛᱟᱦᱮᱸ ᱠᱟᱱᱟ, ᱡᱮᱢᱚᱱ ᱞᱟᱹᱭᱫᱟᱹᱧ, ᱡᱮᱢᱚᱱ ᱥᱟᱱᱛᱤᱯᱩᱨ ᱨᱮᱱᱟᱜ ᱜᱮᱸᱫᱟᱜ ᱧᱩᱛᱩᱢᱟᱱ, ᱡᱷᱚᱛᱚ ᱠᱚ ᱵᱟᱰᱟᱭᱟ ᱡᱮ ᱥᱟᱱᱛᱤᱯᱩᱨ ᱨᱮ ᱫᱷᱩᱛᱤ, ᱥᱟᱹᱲᱤ, ᱚᱱᱟ ᱫᱚ ᱧᱩᱛᱩᱢᱟᱱ ᱜᱮᱭᱟ᱾ ᱚᱱᱠᱟᱜᱮ ᱫᱷᱩᱱᱤᱭᱟᱠᱷᱟᱞᱤ, ᱚᱱᱠᱟᱜᱮ ᱵᱮᱜᱚᱢᱯᱩᱨᱤ, ᱛᱟᱨᱯᱚᱨᱮ ᱟᱹᱰᱤ ᱨᱚᱠᱚᱢ ᱥᱳᱥᱟᱭᱴᱤ ᱠᱚ ᱢᱮᱱᱟᱜᱼᱟ᱾ ᱱᱚᱜᱼᱚ ᱱᱚᱣᱟ ᱠᱚ ᱥᱳᱥᱟᱭᱴᱤ ᱨᱮ ᱱᱩᱠᱩ ᱫᱚ ᱰᱤᱡᱟᱭᱤᱱ ᱞᱮ, ᱱᱚᱣᱟ ᱚᱯᱷᱤᱥ ᱫᱚ ᱰᱤᱡᱟᱭᱤᱱ ᱮ ᱮᱢᱟ ᱠᱚᱣᱟ᱾ ᱟᱪᱪᱷᱟ᱾ ᱞᱩᱜᱽᱲᱤᱡ ᱨᱮᱱᱟᱜ ᱰᱤᱡᱟᱭᱤᱱ ᱦᱚᱸᱠᱚ ᱮᱢᱟ ᱠᱚᱣᱟ, ᱟᱨ ᱵᱟᱝᱠᱷᱟᱱ ᱟᱨᱴ ᱰᱤᱡᱟᱭᱱᱟᱨ ᱢᱮᱱᱟᱜ ᱠᱚᱣᱟ, ᱩᱱᱠᱩ ᱠᱚ ᱰᱤᱡᱟᱭᱤᱱᱟ᱾ ᱟᱨ ᱯᱟᱹᱦᱤᱞᱟᱜ ᱡᱟᱦᱟᱸ ᱠᱚ ᱰᱤᱡᱟᱭᱤᱱ, ᱚᱱᱟ ᱵᱟᱧᱪᱟᱣ ᱫᱚᱦᱚ ᱨᱮᱱᱟᱜ ᱜᱮ ᱠᱩᱨᱩᱢᱩᱴᱩ ᱱᱚᱣᱟ ᱚᱯᱷᱤᱥ ᱨᱮᱱᱟᱜ ᱠᱟᱹᱢᱤ ᱫᱚ ᱦᱩᱭᱩᱜ ᱠᱟᱱᱟ᱾ ᱟᱪᱪᱷᱟ, ᱟᱪᱪᱷᱟ᱾ ᱦᱮᱱᱰᱞᱩᱢ ᱰᱮᱵᱷᱞᱚᱯᱢᱮᱱᱴ, ᱛᱟᱨ ᱢᱟᱱᱮ ᱱᱚᱜᱼᱚᱭ ᱡᱮ, ᱦᱮᱸ, ᱱᱩᱱᱟᱹᱜ ᱠᱟᱛᱷᱟᱢ ᱞᱟᱹᱭ ᱠᱮᱫᱟ, ᱱᱚᱜᱼᱚᱭ ᱫᱷᱩᱱᱤᱭᱟᱠᱷᱟᱞᱤ, ᱥᱟᱱᱛᱤᱯᱩᱨ, ᱵᱮᱜᱚᱢᱯᱩᱨ᱾ ᱵᱮᱜᱚᱢᱯᱩᱨ, ᱦᱚᱸᱜᱼᱚ ᱱᱟ ᱠᱚᱫᱚ᱾ ᱱᱚᱣᱟ ᱵᱟᱫ ᱠᱟᱛᱮ ᱦᱚᱸ ᱟᱢᱫᱟ ᱢᱮᱱᱟᱜᱼᱟ᱾ ᱟᱪᱪᱷᱟ, ᱱᱩᱠᱩ ᱠᱚ ᱵᱷᱤᱛᱨᱤ ᱨᱮ ᱯᱷᱟᱨᱟᱠ ᱫᱚ ᱪᱮᱫ ᱠᱟᱱᱟ? ᱢᱤᱫ ᱜᱮᱛᱚ ᱞᱩᱜᱽᱲᱤ ᱠᱚ, ᱜᱚᱴᱟ ᱜᱮ ᱢᱤᱫ ᱜᱮ ᱞᱩᱜᱽᱲᱤ ᱠᱚ ᱛᱮᱧᱚᱜ ᱠᱟᱱᱟ᱾ ᱵᱟᱝ, ᱵᱟᱝ ᱢᱤᱫᱼᱟ᱾ ᱦᱮᱸ, ᱯᱷᱟᱨᱟᱠ ᱚᱠᱟ ᱴᱷᱮᱱ? ᱥᱟᱱᱛᱤᱯᱩᱨ ᱨᱮᱱᱟᱜ ᱰᱤᱡᱟᱭᱤᱱ, ᱚᱱᱟ ᱫᱚ ᱟᱞᱟᱫᱟ ᱜᱮᱭᱟ᱾ ᱚᱱᱟ ᱫᱚ ᱩᱱᱠᱩᱣᱟᱜ ᱰᱤᱡᱟᱭᱤᱱ ᱫᱚ ᱦᱟᱱᱮ ᱡᱟᱦᱟᱸ ᱠᱷᱚᱱᱟᱜ ᱮᱦᱚᱵ ᱟᱠᱟᱱᱟ ᱥᱟᱱᱛᱤᱯᱩᱨ ᱧᱩᱛᱩᱢ, ᱚᱱᱠᱟᱱ ᱰᱤᱡᱟᱭᱤᱱ ᱜᱮ ᱩᱱᱠᱩ ᱫᱚᱠᱚ ᱠᱚᱨᱟᱣᱟ᱾ ᱡᱮᱢᱚᱱ ᱫᱷᱩᱱᱤᱭᱟᱠᱷᱟᱞᱤ, ᱫᱷᱩᱱᱤᱭᱟᱠᱷᱟᱞᱤ ᱧᱮᱞ ᱢᱮ, ᱯᱟᱹᱲ ᱨᱮᱫᱚ ᱵᱟᱝ ᱵᱩᱡᱷᱟᱹᱜ ᱨᱮᱦᱚᱸ, ᱡᱟᱦᱟᱸ ᱴᱷᱮᱱ ᱟᱧᱪᱟᱨ ᱥᱟᱹᱲᱤ ᱪᱮᱛᱟᱱ ᱨᱮ, ᱚᱸᱰᱮ ᱦᱩᱲᱩ ᱜᱮᱞᱮ ᱞᱮᱠᱟ ᱠᱟᱹᱴᱤᱡ ᱠᱟᱹᱴᱤᱡ ᱢᱮᱱᱟᱜ, ᱩᱱᱨᱮᱢ ᱵᱩᱡᱽ ᱫᱟᱲᱮᱭᱟᱜᱼᱟ ᱱᱚᱣᱟ ᱫᱚ ᱫᱷᱩᱱᱤᱭᱟᱠᱷᱟᱞᱤ ᱨᱮᱱᱟᱜ ᱜᱮᱸᱫᱟᱜ ᱠᱟᱱᱟ᱾ ᱟᱪᱪᱷᱟ᱾ ᱟᱨ ᱥᱟᱱᱛᱤᱯᱩᱨ ᱨᱮᱱᱟᱜ ᱫᱚ ᱡᱟᱦᱟᱸᱭ ᱠᱚ ᱦᱚᱨᱚᱜ ᱵᱟᱸᱫᱮᱭᱮᱫᱟ, ᱩᱱᱠᱩ ᱫᱚᱠᱚ ᱵᱩᱡᱽ ᱜᱮᱭᱟ ᱱᱚᱣᱟ ᱫᱚ ᱥᱟᱱᱛᱤᱯᱩᱨ ᱠᱟᱱᱟ ᱥᱮ ᱵᱮᱜᱚᱢᱯᱩᱨ ᱨᱮ ᱠᱟᱱᱟ᱾ ᱛᱚ ᱠᱷᱟᱹᱞᱤ ᱠᱤ ᱱᱚᱣᱟ ᱥᱟᱹᱲᱤ ᱜᱮ ᱛᱮᱧᱚᱜᱼᱟ? ᱮᱴᱟᱜ ᱦᱚᱨᱚᱜᱟᱜ ᱠᱚ ᱵᱟᱝ ᱛᱮᱧᱚᱜᱼᱟ? ᱵᱟᱝ᱾ ᱡᱟᱢᱟ, ᱫᱷᱩᱛᱤ, ᱯᱮᱱᱴ, ᱱᱚᱣᱟ ᱠᱚᱫᱚ ᱵᱟᱝ ᱛᱮᱭᱟᱨᱚᱜᱼᱟ? ᱚᱱᱟ ᱠᱚ ᱢᱩᱫᱽ ᱨᱮᱫᱚ ᱦᱩᱭᱩᱜ ᱠᱟᱱᱟ ᱰᱨᱮᱥ ᱢᱮᱴᱮᱨᱤᱭᱟᱞ, ᱡᱟᱦᱟᱸ ᱵᱚᱱ ᱡᱟᱢᱟ, ᱥᱟᱨᱴ ᱠᱚ, ᱯᱮᱱᱴ ᱥᱟᱨᱴ ᱨᱮᱱᱟᱜ ᱞᱩᱜᱽᱲᱤ, ᱪᱷᱤᱴ ᱡᱟᱦᱟᱸ ᱠᱚ ᱢᱮᱛᱟᱜ ᱠᱟᱱᱟ, ᱦᱚᱸᱜᱼᱚ ᱱᱚᱣᱟ ᱠᱚ, ᱱᱚᱣᱟ ᱦᱚᱸᱠᱚ ᱛᱮᱧ ᱮᱫᱟ᱾ ᱚᱱᱟ ᱦᱚᱸᱠᱚ ᱛᱮᱧᱟ᱾ ᱟᱨ ᱯᱟᱹᱦᱤᱞ ᱚᱱᱟ ᱜᱮ ᱛᱮᱧ ᱛᱟᱦᱮᱸᱫ? ᱨᱩᱢᱟᱞ ᱠᱚ ᱡᱟᱦᱟᱸ ᱢᱚᱪᱟ ᱠᱚᱵᱚᱱ ᱡᱚᱫᱚᱜᱼᱟ, ᱦᱮᱸ, ᱦᱮᱸ᱾ ᱚᱱᱟ ᱦᱚᱸ ᱦᱩᱭᱩᱜᱼᱟ, ᱛᱟᱸᱛ ᱛᱮᱜᱮ ᱦᱩᱭᱩᱜ ᱠᱟᱱᱟ᱾ ᱯᱟᱹᱦᱤᱞ ᱦᱚᱸ ᱦᱩᱭᱩᱜ ᱛᱟᱦᱮᱸᱫ? ᱦᱮᱸ, ᱟᱨ ᱱᱮᱛᱟᱨ ᱦᱚᱸ ᱦᱩᱭᱩᱜ ᱠᱟᱱᱟ᱾ ᱱᱮᱛᱟᱨ ᱦᱚᱸ ᱦᱩᱭᱩᱜ ᱠᱟᱱᱟ᱾ ᱯᱟᱹᱦᱤᱞ ᱦᱚᱸ ᱦᱩᱭᱩᱜ ᱛᱟᱦᱮᱸᱫ, ᱱᱮᱛᱟᱨ ᱦᱚᱸ ᱦᱩᱭᱩᱜ ᱠᱟᱱᱟ᱾ ᱟᱪᱪᱷᱟ, ᱦᱮᱱᱰᱞᱩᱢ ᱤᱱᱰᱟᱥᱴᱨᱤ ᱨᱮᱱᱟᱜ ᱯᱟᱹᱦᱤᱞᱟᱜ ᱦᱚᱵᱤᱜᱚᱛ ᱚᱠᱟ ᱞᱮᱠᱟ ᱛᱟᱦᱮᱸ ᱠᱟᱱᱟ? ᱯᱟᱹᱦᱤᱞ ᱥᱮᱫᱟᱭ ᱫᱚ ᱪᱮᱫ ᱞᱮᱠᱟ ᱛᱟᱦᱮᱸ ᱠᱟᱱᱟ ᱱᱚᱣᱟ ᱦᱮᱱᱰᱞᱩᱢ ᱨᱮᱱᱟᱜ ᱵᱮᱯᱟᱨ ᱫᱚ? ᱚᱛ ᱠᱚ ᱜᱟᱰᱟ ᱠᱟᱛᱮ ᱚᱸᱰᱮ ᱡᱟᱸᱜᱟ ᱥᱟᱢᱵᱟᱣ ᱟᱠᱚ, ᱚᱸᱰᱮ ᱠᱷᱚᱱᱟᱜ ᱠᱚ ᱞᱮᱵᱮᱫᱟᱠᱚ ᱟᱨ ᱛᱮᱧ ᱟᱠᱚ᱾ ᱚᱱᱟ ᱫᱚ ᱢᱟᱫ ᱨᱮᱱᱟᱜ ᱦᱚᱸ ᱤᱭᱟᱹ ᱦᱩᱭ ᱫᱟᱲᱮᱭᱟᱜᱼᱟ, ᱯᱷᱨᱮᱢ ᱛᱮᱫ ᱫᱚ᱾ ᱠᱤᱱᱛᱩ ᱱᱮᱛᱟᱨ ᱫᱚ ᱱᱚᱣᱟ ᱫᱟᱞᱟᱱ ᱚᱲᱟᱜ ᱠᱚ ᱵᱷᱤᱛᱨᱤ ᱨᱮᱜᱮ ᱛᱚ ᱦᱩᱭᱩᱜ ᱠᱟᱱᱟ, ᱡᱷᱚᱛᱚ ᱞᱩᱜᱽᱲᱤᱡ ᱛᱮᱧᱚᱜ ᱠᱟᱱᱟ᱾ ᱚᱸᱰᱮ ᱫᱚ ᱜᱟᱰᱟ ᱢᱟᱰᱟ ᱫᱚ ᱟᱨ ᱵᱟᱝ ᱠᱚ ᱜᱟᱰᱟᱭᱮᱫᱟ᱾ ᱱᱚᱣᱟ ᱫᱚ ᱮᱢᱱᱤ ᱯᱷᱨᱮᱢ ᱤᱭᱟᱹ ᱠᱚ ᱵᱟᱹᱭᱥᱟᱹᱣ ᱠᱟᱫᱟ, ᱚᱸᱰᱮ ᱜᱮ ᱫᱩᱲᱩᱵ ᱠᱟᱛᱮ ᱠᱚ ᱛᱮᱧ ᱫᱟ᱾ ᱡᱟᱜᱮ ᱞᱩᱜᱽᱲᱤ ᱠᱚ ᱛᱮᱧᱚᱜᱼᱟ, ᱡᱷᱚᱛᱚ ᱜᱮ ᱛᱤ ᱛᱮᱠᱚ ᱛᱮᱧᱟ ᱛᱚ, ᱯᱟᱹᱦᱤᱞ ᱦᱚᱸ ᱛᱤ ᱛᱮᱠᱚ ᱛᱮᱧ ᱠᱟᱫᱟ, ᱱᱮᱛᱟᱨ ᱦᱚᱸ ᱛᱤ ᱛᱮᱜᱮ ᱛᱮᱧᱚᱜ ᱠᱟᱱᱟ᱾ ᱦᱮᱸ, ᱛᱤ ᱛᱮ, ᱛᱤ ᱢᱟᱱᱮ ᱪᱮᱫ ᱞᱮᱠᱟ? ᱥᱩᱛᱟᱹᱢ ᱠᱚᱠᱚ ᱤᱭᱟᱹ ᱠᱟᱫᱟ, ᱛᱤ ᱯᱚᱨᱦᱟᱣᱟᱜ ᱠᱟᱱᱟ ᱠᱚ, ᱦᱮᱸ, ᱯᱚᱨᱦᱟᱣᱟᱜ ᱠᱟᱱᱟ ᱠᱚ, ᱟᱨ ᱚᱸᱰᱮ ᱢᱟᱠᱩ ᱢᱮᱱᱟᱜᱼᱟ, ᱢᱟᱠᱩ ᱦᱟᱱᱛᱮ ᱱᱟᱛᱮ ᱠᱚ ᱪᱟᱯᱟᱫ ᱫᱟᱠᱚ, ᱢᱤᱫ ᱫᱷᱟᱣ ᱡᱚᱡᱚᱢ ᱛᱤ ᱛᱮ, ᱢᱤᱫ ᱫᱷᱟᱣ ᱞᱮᱸᱜᱟ ᱛᱤ ᱛᱮ, ᱟᱨ ᱠᱚ ᱡᱷᱟᱠᱚᱴᱟᱜ ᱠᱟᱱᱟ᱾ ᱦᱚᱸᱜᱼᱚ ᱱᱟ ᱞᱩᱜᱽᱲᱤ ᱠᱚᱨᱮᱱᱟᱜ ᱵᱟᱡᱟᱨ ᱪᱮᱫ ᱞᱮᱠᱟ ᱛᱟᱦᱮᱸ ᱠᱟᱱᱟ ᱩᱱ ᱥᱚᱢᱚᱭ ᱯᱟᱹᱦᱤᱞ? ᱯᱟᱹᱦᱤᱞ ᱫᱚ ᱩᱱᱟᱹᱜ ᱫᱟᱢ ᱠᱚ ᱵᱟᱝ ᱛᱟᱦᱮᱸ ᱠᱟᱱᱟ, ᱜᱚᱱᱚᱝ ᱡᱟᱦᱟᱸ ᱞᱩᱜᱽᱲᱤᱡ ᱨᱮᱱᱟᱜ᱾ ᱤᱧ ᱢᱤᱫ ᱥᱚᱢᱚᱭ ᱠᱚ ᱢᱮᱛᱟᱫᱤᱧ ᱛᱟᱦᱮᱸ ᱠᱟᱱᱟ, "ᱟᱪᱪᱷᱟ, ᱟᱯᱮᱭᱟᱜ ᱥᱟᱱᱛᱟᱲ ᱰᱤᱡᱟᱭᱤᱱ ᱫᱚ ᱪᱮᱫ ᱞᱮᱠᱟ ᱦᱩᱭ ᱫᱟᱲᱮᱭᱟᱜᱼᱟ? ᱢᱤᱫᱴᱟᱝ ᱧᱩᱛᱩᱢᱟᱜ ᱢᱮ᱾" ᱵᱩᱨᱩ ᱞᱩᱠᱩᱭᱤᱧ ᱧᱩᱛᱩᱢ ᱠᱮᱫᱟ᱾ ᱛᱚ ᱢᱤᱫ ᱪᱟᱸᱫᱚ ᱵᱷᱤᱛᱨᱤ ᱨᱮ ᱡᱷᱚᱛᱚ ᱟᱹᱠᱷᱨᱤᱧ ᱪᱟᱵᱟᱭᱮᱱᱟ᱾ ᱱᱚᱝᱠᱟ ᱦᱩᱭᱱᱟ ᱵᱩᱨᱩ ᱞᱩᱠᱩᱭ ᱨᱮᱱᱟᱜ ᱤᱭᱟᱹ ᱰᱤᱡᱟᱭᱤᱱ ᱥᱟᱹᱲᱤ ᱨᱮᱱᱟᱜ ᱨᱚᱝ ᱦᱚᱸ ᱚᱱᱠᱟ ᱜᱮ, ᱟᱨ ᱚᱱᱟ ᱮᱠᱫᱚᱢ ᱟᱹᱠᱷᱨᱤᱧ ᱪᱟᱵᱟ ᱠᱮᱫᱟ ᱠᱚ ᱩᱱᱠᱩ᱾ ᱟᱞᱮ ᱫᱚ ᱵᱟᱞᱮ ᱟᱹᱠᱷᱨᱤᱧᱟ, ᱩᱱᱠᱩ ᱠᱚ ᱵᱮᱱᱟᱣᱟ, ᱩᱱᱠᱩ ᱠᱚ ᱟᱹᱠᱷᱨᱤᱧᱟ᱾ ᱟᱞᱮ ᱫᱚ ᱰᱤᱡᱟᱭᱤᱱ ᱛᱮᱫ ᱞᱮ ᱫᱚᱦᱚ ᱠᱟᱜᱼᱟ᱾ ᱚᱠᱟ ᱠᱷᱚᱱ ᱟᱹᱠᱷᱨᱤᱧᱚᱜᱼᱟ ᱱᱚᱣᱟ ᱠᱚᱫᱚ? ᱟᱹᱠᱷᱨᱤᱧ ᱨᱮᱱᱟᱜ ᱫᱚ ᱟᱹᱰᱤ ᱨᱚᱠᱚᱢ ᱤᱭᱟᱹ ᱢᱮᱱᱟᱜᱼᱟ᱾ ᱚᱱᱟ ᱥᱚᱢᱤᱛᱤ ᱠᱷᱚᱱᱟᱜ ᱦᱚᱸᱠᱚ ᱠᱤᱨᱤᱧ ᱤᱫᱤᱭᱟ ᱦᱚᱲ, ᱟᱨ ᱵᱟᱠᱷᱟᱱ ᱵᱤᱵᱷᱤᱱᱱᱚ ᱡᱟᱭᱜᱟ ᱨᱮ ᱢᱮᱞᱟ ᱦᱩᱭᱩᱜ ᱠᱟᱱᱟ᱾ ᱟᱨ ᱱᱚᱜᱼᱚᱭ ᱢᱤᱫᱴᱟᱝ ᱠᱚ ᱞᱟᱹᱭ ᱠᱟᱫᱟ ᱦᱮᱱᱰᱞᱩᱢ ᱮᱠᱥᱯᱳ᱾ ᱮᱠᱥᱯᱳ ᱢᱟᱫᱽᱫᱷᱚᱢ ᱛᱮ ᱜᱚᱵᱷᱢᱮᱱᱴ ᱱᱚᱝᱠᱟ ᱯᱚᱞᱤᱥᱤ ᱛᱟᱠᱟᱭ, ᱱᱩᱠᱩ ᱡᱟᱦᱟᱸᱭ ᱠᱚᱠᱚ ᱛᱮᱧ ᱮᱫᱟ, ᱥᱚᱢᱤᱛᱤ ᱠᱚ, ᱩᱱᱠᱩ ᱫᱚ ᱦᱤᱡᱩᱜ ᱥᱮᱱᱚᱜ ᱵᱷᱟᱲᱟ ᱦᱚᱸ ᱜᱚᱵᱷᱢᱮᱱᱴ ᱜᱮ ᱮᱢᱟ ᱠᱚ ᱠᱟᱱᱟᱭ᱾ ᱮᱵᱚᱝ ᱱᱚᱰᱮ ᱚᱲᱟᱜ ᱨᱮ ᱡᱟᱦᱟᱸ ᱴᱷᱮᱱ ᱠᱚ ᱟᱹᱠᱷᱨᱤᱧᱟ, ᱢᱟᱴᱷ ᱠᱚᱨᱮ ᱢᱮᱞᱟ ᱠᱚ ᱵᱮᱱᱟᱣᱟ, ᱚᱱᱟ ᱦᱚᱸ ᱚᱱᱠᱟ ᱛᱮᱜᱮ ᱠᱚ ᱮᱢᱟ ᱠᱚᱣᱟ᱾ ᱩᱱᱠᱩ ᱠᱷᱟᱹᱞᱤ ᱠᱚ ᱟᱹᱠᱷᱨᱤᱧ ᱦᱚᱪᱚ ᱠᱚᱣᱟ᱾ ᱱᱚᱣᱟ ᱢᱟᱫᱽᱫᱷᱚᱢ ᱛᱮ ᱟᱹᱠᱷᱨᱤᱧᱚᱜ ᱠᱟᱱᱟ᱾ ᱟᱢ ᱡᱚᱠᱷᱚᱱᱮᱢ ᱠᱟᱹᱢᱤ ᱛᱟᱦᱮᱸᱫ ᱱᱚᱣᱟ ᱚᱯᱷᱤᱥ ᱨᱮ, ᱩᱱ ᱥᱚᱢᱚᱭ ᱪᱮᱫ ᱞᱮᱠᱟ ᱟᱹᱠᱷᱨᱤᱧᱚᱜ ᱛᱟᱦᱮᱸᱫ ᱱᱚᱣᱟ ᱞᱩᱜᱽᱲᱤ ᱠᱚ, ᱥᱟᱹᱲᱤ ᱠᱚ? ᱟᱹᱰᱤ ᱫᱚᱢᱮ ᱜᱮ ᱟᱹᱠᱷᱨᱤᱧᱚᱜ ᱠᱟᱱ ᱛᱟᱦᱮᱸᱫ᱾ ᱫᱚᱢᱮ ᱜᱮ ᱟᱹᱠᱷᱨᱤᱧᱚᱜ ᱛᱟᱦᱮᱸᱫ᱾ ᱡᱟᱦᱟᱸ ᱢᱟᱱᱮ ᱯᱨᱚᱰᱟᱠᱥᱚᱱ ᱡᱟ ᱦᱩᱭᱩᱜ ᱛᱟᱦᱮᱸᱫ, ᱡᱟ ᱯᱨᱚᱰᱟᱠᱥᱚᱱ ᱦᱩᱭᱩᱜ ᱠᱟᱱᱟ, ᱡᱷᱚᱛᱚ ᱜᱮ ᱟᱞᱮ ᱱᱚᱣᱟ ᱩᱭᱵᱷᱟᱨ ᱥᱟᱨᱵᱷᱤᱥ ᱥᱮᱱᱴᱟᱨ ᱡᱟᱦᱟᱸ ᱱᱤᱛᱚᱜ ᱛᱚᱱᱛᱩᱵᱟᱭ ᱥᱮᱵᱟ ᱠᱮᱱᱫᱨᱚ, ᱱᱚᱰᱮ ᱠᱷᱚᱱ ᱦᱚᱸ ᱵᱤᱵᱷᱤᱱᱱᱚ ᱡᱟᱭᱜᱟ ᱯᱷᱚᱨᱮᱱ ᱨᱮᱱ ᱦᱮᱡ ᱠᱟᱛᱮ ᱠᱚ ᱦᱟᱛᱟᱣᱟ, ᱩᱯᱟᱹᱭ ᱫᱚ ᱵᱟᱹᱱᱩᱜ, ᱩᱱᱠᱩ ᱫᱚ ᱮᱢᱟ ᱠᱚᱜᱮ ᱦᱩᱭᱩᱜᱼᱟ᱾ ᱵᱟᱠᱷᱟᱱ ᱮᱢᱱᱤ ᱥᱟᱫᱷᱟᱨᱚᱱ ᱦᱚᱲ ᱞᱟᱹᱜᱤᱫ ᱫᱚ ᱵᱟᱝ ᱠᱚ ᱮᱢᱟ ᱠᱚ ᱞᱟᱹᱜᱤᱫ᱾ ᱟᱨ ᱥᱩᱫᱷᱩ ᱱᱚᱣᱟ ᱫᱚ ᱵᱷᱟᱨᱚᱛ ᱥᱚᱨᱠᱟᱨᱟᱜ ᱠᱟᱱᱟ, ᱢᱮᱱᱠᱷᱟᱱ ᱱᱩᱠᱩ ᱯᱚᱱᱚᱛ ᱥᱚᱨᱠᱟᱨ ᱠᱚᱣᱟᱜ ᱜᱚᱲᱚ ᱥᱚᱯᱚᱦᱚᱫ ᱦᱚᱸ ᱢᱮᱱᱟᱜᱼᱟ᱾ ᱟᱪᱪᱷᱟ, ᱦᱚᱸᱜᱼᱚ ᱱᱚᱣᱟ ᱚᱯᱷᱤᱥ ᱠᱷᱚᱱ ᱡᱤᱨᱟᱹᱣ ᱠᱟᱛᱮ ᱛᱤᱱ ᱫᱤᱱ ᱦᱩᱭᱱᱟ ᱟᱢ? ᱤᱧ ᱫᱚ ᱟᱹᱰᱤ ᱫᱤᱱᱤᱧ ᱦᱩᱭ ᱜᱚᱫ ᱮᱱᱟ, 12 ᱠᱷᱚᱱᱟᱜ 12 ᱵᱚᱪᱷᱚᱨ ᱜᱟᱱ ᱜᱮ᱾ 12 ᱵᱚᱪᱷᱚᱨ ᱜᱟᱱ ᱦᱩᱭᱱᱟ ᱟᱢ ᱱᱚᱣᱟ ᱦᱮᱱᱰᱞᱩᱢ ᱚᱯᱷᱤᱥ ᱠᱷᱚᱱᱮᱢ ᱡᱤᱨᱟᱹᱣ ᱟᱠᱟᱱᱟ᱾ ᱱᱤᱛᱚᱜ ᱪᱮᱫ ᱞᱮᱠᱟᱢ ᱧᱮᱞ ᱮᱫᱟ ᱟᱢ ᱱᱚᱣᱟ ᱦᱮᱱᱰᱞᱩᱢ ᱨᱮᱱᱟᱜ? ᱟᱢ ᱡᱚᱠᱷᱚᱱᱮᱢ ᱛᱟᱦᱮᱸ ᱠᱟᱱᱟ, ᱚᱯᱷᱤᱥ ᱨᱮᱢ ᱠᱟᱹᱢᱤ ᱛᱟᱦᱮᱸᱫ, ᱩᱱ ᱚᱠᱛᱚ ᱨᱮᱱᱟᱜ ᱦᱚᱵᱤᱜᱚᱛ ᱟᱨ ᱱᱤᱛᱚᱜ ᱟᱢ ᱡᱟᱦᱟᱸᱢ ᱧᱮᱞ ᱮᱫᱟ, ᱪᱮᱫ ᱯᱷᱟᱨᱟᱠ? ᱯᱷᱟᱨᱟᱠ ᱛᱮᱫ ᱫᱚ ᱰᱷᱮᱨ ᱛᱮᱫ ᱜᱮ ᱯᱷᱟᱨᱟᱠ ᱠᱟᱱᱟ᱾ ᱪᱮᱫᱟᱜ ᱱᱤᱛᱚᱜ ᱫᱚ ᱯᱟᱹᱦᱤᱞ ᱫᱚ ᱡᱟᱦᱟᱸ ᱞᱮᱠᱟ ᱠᱚ ᱛᱮᱧᱮᱫ ᱛᱟᱦᱮᱸ ᱠᱟᱱᱟ, ᱱᱤᱛᱚᱜ ᱫᱚ ᱟᱨᱚ ᱮᱴᱟᱜ ᱨᱚᱠᱚᱢ ᱠᱟᱛᱮ ᱠᱚ ᱛᱮᱧ ᱮᱫᱟ᱾ ᱱᱤᱛᱚᱜ ᱠᱤ ᱢᱮᱥᱤᱱ ᱵᱮᱵᱚᱦᱟᱨᱚᱜ ᱠᱟᱱᱟ? ᱵᱟᱝ, ᱢᱮᱥᱤᱱ ᱫᱚ ᱢᱟᱱᱮ ᱡᱟᱠᱟᱲ ᱢᱮᱥᱤᱱ ᱠᱚ ᱢᱮᱛᱟᱜᱼᱟ, ᱦᱮᱸ᱾ ᱰᱚᱵᱤ ᱠᱚ ᱢᱮᱛᱟᱜᱼᱟ ᱚᱱᱟ ᱫᱚ᱾ ᱴᱮᱠᱱᱳᱞᱚᱡᱤ ᱱᱩᱱᱟᱹᱜ ᱞᱟᱦᱟᱱᱛᱤ ᱠᱟᱱᱟ, ᱱᱩᱱᱟᱹᱜ ᱰᱮᱵᱷᱞᱚᱯ ᱟᱠᱟᱱᱟ, ᱦᱮᱱᱰᱞᱩᱢ ᱤᱱᱰᱟᱥᱴᱨᱤ ᱚᱱᱟ ᱴᱮᱠᱱᱳᱞᱚᱡᱤ ᱠᱤ ᱵᱮᱵᱚᱦᱟᱨ ᱮᱫᱟᱭ? ᱵᱟᱝ᱾ ᱦᱮᱸ, ᱪᱮᱫᱟᱜ ᱵᱟᱝ? ᱵᱮᱵᱚᱦᱟᱨ ᱮᱫᱟᱭ᱾ ᱪᱮᱫᱟᱜ ᱵᱟᱝ? ᱱᱚᱣᱟ ᱛᱤᱱᱟᱹᱜ ᱜᱤᱫᱽᱨᱟᱹ ᱠᱚ ᱯᱟᱲᱦᱟᱜ ᱠᱟᱱᱟ ᱱᱚᱣᱟ ᱪᱮᱛᱟᱱ ᱨᱮ, Indian Institute of Handloom Technology, ᱜᱚᱴᱟ ᱵᱷᱟᱨᱚᱛ ᱨᱮ ᱢᱚᱬᱮ ᱜᱚᱴᱟᱝ ᱪᱚ ᱛᱩᱨᱩᱭ ᱜᱚᱴᱟᱝ ᱪᱚ ᱱᱚᱝᱠᱟ ᱦᱮᱱᱰᱞᱩᱢ ᱤᱱᱰᱟᱥᱴᱨᱤ, ᱢᱟᱱᱮ ᱦᱮᱱᱰᱞᱩᱢ ᱴᱮᱠᱱᱳᱞᱚᱡᱤ ᱤᱭᱟᱹ ᱢᱮᱱᱟᱜᱼᱟ᱾ ᱴᱨᱮᱱᱤᱝ ᱜᱤᱫᱽᱨᱟᱹ ᱠᱚ ᱥᱮᱬᱟ ᱟᱠᱚ ᱠᱟᱱᱟ, ᱯᱟᱲᱦᱟᱜ ᱠᱟᱱᱟ ᱠᱚ, 3 ᱥᱮᱨᱢᱟ ᱠᱳᱨᱥ᱾ ᱚᱱᱟ ᱠᱚ ᱪᱮᱫ ᱠᱚ ᱥᱮᱬᱟ ᱟᱠᱚ ᱠᱟᱱᱟ ᱱᱚᱣᱟ ᱠᱚᱨᱮ ᱫᱚ? ᱪᱮᱫ ᱞᱮᱠᱟᱛᱮ ᱛᱤ ᱛᱮ ᱛᱮᱧ ᱦᱩᱭᱩᱜᱼᱟ? ᱦᱮᱸ, ᱪᱮᱫ ᱞᱮᱠᱟᱛᱮ ᱛᱮᱧ ᱦᱩᱭᱩᱜᱼᱟ, ᱰᱤᱡᱟᱭᱤᱱ, ᱛᱤᱱᱟᱹᱜ ᱱᱚᱢᱵᱚᱨ ᱥᱩᱛᱟᱹᱢ, ᱚᱠᱟ ᱜᱮᱸᱫᱟᱜ ᱨᱮ ᱪᱮᱫ ᱠᱚ ᱢᱮᱥᱟᱭ ᱦᱩᱭᱩᱜᱼᱟ᱾ ᱩᱱ ᱚᱠᱛᱚ ᱨᱮᱱᱟᱜ ᱵᱟᱡᱟᱨ ᱟᱨ ᱱᱤᱛᱚᱜᱟᱜ ᱵᱟᱡᱟᱨ ᱠᱤ ᱢᱤᱫ ᱜᱮᱭᱟ? ᱵᱟᱝ, ᱫᱟᱢ ᱠᱚ ᱟᱹᱰᱤ ᱵᱟᱹᱲᱛᱤ ᱠᱟᱱᱟ ᱱᱤᱛᱚᱜ ᱜᱮᱸᱫᱟᱜ, ᱢᱮᱱᱠᱷᱟᱱ ᱧᱮᱞ ᱡᱚᱝ ᱛᱮᱦᱚᱸ ᱟᱹᱰᱤ ᱪᱚᱦᱚᱠ᱾ ᱰᱤᱡᱟᱭᱤᱱ ᱠᱤ ᱯᱟᱞᱴᱟᱣ ᱟᱠᱟᱱᱟ? ᱰᱤᱡᱟᱭᱤᱱ ᱫᱚ ᱠᱤᱪᱷᱩᱴᱟᱜ ᱫᱚ ᱢᱚᱰᱟᱨᱱ ᱨᱮᱱᱟᱜ ᱠᱚ ᱪᱮᱥᱴᱟᱭᱮᱫᱟ, ᱠᱤᱱᱛᱩ ᱚᱱᱟ ᱪᱮᱛᱟᱱ ᱨᱮᱜᱮ, ᱮᱴᱟᱜ ᱨᱚᱠᱚᱢ ᱠᱟᱛᱮ ᱫᱚ ᱵᱟᱝ᱾ ᱱᱟᱣᱟ ᱰᱤᱡᱟᱭᱤᱱ ᱫᱚ ᱵᱟᱝ ᱦᱤᱡᱩᱜ ᱠᱟᱱᱟ? ᱱᱟᱣᱟ ᱰᱤᱡᱟᱭᱤᱱ ᱫᱚ ᱢᱤᱫ ᱵᱟᱨ ᱢᱮᱱᱟᱜᱼᱟ, ᱠᱤᱱᱛᱩ ᱦᱟᱱᱮ ᱡᱮ ᱢᱟᱨᱮ ᱰᱤᱡᱟᱭᱤᱱ, ᱚᱱᱟ ᱠᱷᱚᱱᱟᱜ ᱢᱚᱰᱟᱨᱱ ᱨᱮᱱᱟᱜ ᱠᱚ ᱪᱮᱥᱴᱟᱭᱮᱫᱟ, ᱠᱤ ᱦᱟᱱᱟ ᱦᱚᱸ ᱵᱟᱧᱪᱟᱣ ᱛᱟᱦᱮᱱ ᱢᱟ ᱟᱨ ᱚᱱᱟ ᱪᱮᱛᱟᱱ ᱨᱮ ᱟᱨᱚ ᱠᱤᱪᱷᱩ ᱠᱮᱨᱟᱢᱚᱛᱤ ᱨᱮᱱᱟᱜ ᱠᱚ ᱪᱮᱥᱴᱟᱭᱮᱫᱟ᱾ ᱯᱟᱹᱦᱤᱞ ᱡᱮᱞᱮᱠᱟ ᱦᱮᱱᱰᱞᱩᱢ ᱨᱮᱱᱟᱜ ᱢᱤᱫᱴᱟᱝ ᱟᱹᱰᱤ ᱢᱟᱨᱟᱝ ᱵᱟᱡᱟᱨ ᱦᱚᱸ ᱛᱟᱦᱮᱸ ᱠᱟᱱᱟ, ᱵᱷᱟᱜᱮ ᱵᱷᱟᱜᱮ ᱥᱟᱹᱲᱤ ᱠᱚ, ᱞᱩᱜᱽᱲᱤ ᱠᱚ ᱛᱮᱧᱚᱜ ᱛᱟᱦᱮᱸᱫ, ᱱᱤᱛᱚᱜ ᱦᱚᱸᱛᱚ ᱚᱱᱠᱟ ᱜᱮ ᱪᱟᱞᱟᱜ ᱠᱟᱱᱟ? ᱦᱮᱸ, ᱚᱱᱠᱟ ᱜᱮ ᱪᱟᱞᱟᱜ ᱠᱟᱱᱟ᱾ ᱚᱱᱠᱟ ᱜᱮ ᱪᱟᱞᱟᱜ ᱠᱟᱱᱟ᱾ ᱚᱱᱟ ᱠᱷᱚᱱᱟᱜ ᱦᱚᱸ ᱟᱨᱚ ᱠᱚ ᱵᱟᱹᱲᱛᱤ ᱠᱟᱱᱟ᱾ ᱵᱟᱹᱲᱛᱤ ᱠᱟᱫᱟ ᱠᱚ᱾ ᱟᱨ ᱯᱟᱹᱦᱤᱞ ᱡᱮᱢᱚᱱ ᱟᱥᱟᱢ ᱵᱤᱵᱷᱤᱱᱱᱚ ᱡᱟᱭᱜᱟ ᱨᱮ ᱤᱭᱟᱹ ᱜᱮᱸᱫᱟᱜ ᱨᱮᱱᱟᱜ ᱛᱚᱯᱷᱟᱛ ᱦᱚᱸ ᱢᱮᱱᱟᱜᱼᱟ᱾ ᱡᱮᱢᱚᱱ ᱟᱵᱚ ᱯᱚᱥᱪᱤᱢ ᱵᱟᱝᱞᱟ ᱨᱮᱫᱚ ᱦᱩᱭᱩᱜ ᱠᱟᱱᱟ ᱥᱟᱱᱛᱤᱯᱩᱨ, ᱵᱮᱜᱚᱢᱯᱩᱨᱤ, ᱫᱷᱩᱱᱤᱭᱟᱠᱷᱟᱞᱤ, ᱦᱮᱸ, ᱱᱚᱣᱟ ᱠᱚ ᱢᱮᱱᱟᱜᱼᱟ᱾ ᱟᱨ ᱚᱱᱠᱟᱜᱮ ᱵᱟᱸᱠᱩᱲᱟ ᱨᱮᱱᱟᱜ ᱡᱟᱦᱟᱸᱭ ᱠᱳᱚᱯᱟᱨᱮᱴᱤᱵᱷ ᱥᱳᱥᱟᱭᱴᱤ ᱠᱚ ᱛᱮᱧ ᱮᱫᱟ, ᱩᱱᱠᱩ ᱢᱟ ᱜᱟᱢᱪᱷᱟ ᱞᱩᱝᱜᱤ ᱧᱩᱛᱩᱢᱟᱱ ᱵᱟᱸᱠᱩᱲᱟ ᱡᱮᱞᱟ ᱨᱮᱱᱟᱜ᱾ ᱛᱟᱨᱯᱚᱨᱮ ᱟᱥᱟᱢ ᱨᱮᱫᱚ ᱢᱩᱜᱟ ᱥᱤᱞᱠ, ᱩᱲᱤᱥᱥᱟ ᱨᱮᱫᱚ ᱠᱚᱴᱠᱤ, ᱚᱱᱮ ᱚᱱᱠᱟ ᱵᱤᱵᱷᱤᱱᱱᱚ ᱡᱟᱭᱜᱟ᱾ ᱛᱟᱨᱯᱚᱨᱮ ᱱᱚᱣᱟ ᱢᱚᱱᱤᱯᱩᱨ, ᱤᱢᱯᱷᱚᱞ, ᱟᱜᱚᱨᱛᱚᱞᱟ, ᱱᱩᱠᱩᱣᱟᱜ ᱜᱮᱸᱫᱟᱜ ᱨᱮᱱᱟᱜ ᱠᱟᱹᱴᱤᱡ ᱰᱤᱡᱟᱭᱤᱱ ᱫᱚ ᱠᱟᱴᱟ ᱟᱞᱟᱫᱟ᱾ ᱚᱱᱟ ᱫᱤᱥᱚᱢ ᱨᱮᱱ ᱚᱠᱟ ᱟᱠᱚ, ᱚᱠᱟ ᱡᱟᱭᱜᱟ ᱨᱮ ᱚᱠᱟ ᱜᱮᱸᱫᱟᱜ ᱫᱚᱨᱠᱟᱨ ᱛᱟᱠᱚ, ᱚᱱᱠᱟ ᱠᱚ ᱛᱮᱧ ᱮᱫᱟ᱾ ᱡᱮᱞᱟ ᱠᱚᱨᱮ ᱠᱤ ᱱᱚᱣᱟ ᱨᱮᱱᱟᱜ ᱪᱟᱸᱜᱟ ᱠᱚ ᱢᱮᱱᱟᱜᱼᱟ? ᱪᱟᱸᱜᱟ ᱵᱚᱞᱛᱮ ᱫᱚ ᱚᱱᱟ ᱠᱳᱚᱯᱟᱨᱮᱴᱤᱵᱷ ᱩᱭᱵᱷᱟᱨᱥ ᱠᱳᱚᱯᱟᱨᱮᱴᱤᱵᱷ, ᱱᱚᱣᱟ ᱩᱭᱵᱷᱟᱨ ᱥᱟᱨᱵᱷᱤᱥ ᱵᱷᱟᱨᱚᱛ ᱥᱚᱨᱠᱟᱨᱟᱜ ᱡᱟᱦᱟᱸ ᱚᱯᱷᱤᱥ, ᱦᱮᱸ᱾ ᱱᱚᱣᱟ ᱫᱚ ᱯᱨᱚᱛᱮᱠᱴᱤ ᱥᱴᱮᱴ ᱨᱮ ᱢᱤᱫᱴᱟᱝ ᱠᱟᱛᱮ ᱢᱮᱱᱟᱜᱼᱟ᱾ ᱡᱮᱞᱟ ᱨᱮᱫᱚ ᱵᱟᱹᱱᱩᱜᱼᱟ᱾ ᱡᱮᱞᱟ ᱨᱮᱫᱚ ᱥᱩᱫᱷᱩ ᱢᱮᱱᱟᱜᱼᱟ ᱱᱩᱠᱩ ᱩᱭᱵᱷᱟᱨᱥ ᱠᱳᱚᱯᱟᱨᱮᱴᱤᱵᱷ ᱥᱳᱥᱟᱭᱴᱤ ᱠᱚ᱾ ᱟᱪᱪᱷᱟ, ᱡᱟᱦᱟᱸ, ᱦᱮᱸ, ᱩᱱᱠᱩ ᱫᱚ ᱞᱩᱜᱽᱲᱤ ᱦᱚᱸᱠᱚ ᱛᱩᱱᱛᱩᱵᱟᱭ ᱥᱮᱵᱟ ᱠᱮᱱᱫᱨᱚ, ᱱᱚᱣᱟ ᱠᱚ ᱢᱮᱱᱟᱜᱼᱟ, ᱡᱟᱦᱟᱸᱭ ᱠᱚᱠᱚ ᱰᱤᱡᱟᱭᱤᱱ ᱦᱟᱛᱟᱣ ᱠᱟᱫᱟ, ᱚᱱᱟ ᱠᱚ ᱛᱮᱧ ᱫᱟ, ᱩᱱᱠᱩ ᱢᱮᱱᱟᱜ ᱠᱚᱣᱟ᱾ ᱟᱨ ᱱᱚᱣᱟ ᱡᱩᱫᱤ ᱵᱟᱰᱟᱭ ᱦᱩᱭᱩᱜ ᱠᱷᱟᱱ ᱵᱷᱟᱜᱮ ᱴᱷᱤᱠ, ᱮᱸᱰᱮᱠᱷᱟᱱ ᱯᱨᱚᱛᱮᱠᱴᱤ ᱡᱮᱞᱟ ᱨᱮᱜᱮ ᱦᱮᱱᱰᱞᱩᱢ ᱰᱮᱵᱷᱞᱚᱯᱢᱮᱱᱴ ᱚᱯᱷᱤᱥᱟᱨ ᱢᱮᱱᱟᱜ ᱠᱚᱣᱟ᱾ ᱟᱪᱪᱷᱟ᱾ ᱩᱱᱠᱩ ᱥᱚᱸᱜᱮ ᱡᱩᱫᱤ ᱡᱳᱜᱟᱡᱳᱜᱽ ᱫᱟᱲᱮᱭᱟᱜᱼᱟ ᱠᱚ, ᱡᱟᱦᱟᱸᱭ ᱤᱪᱪᱷᱟᱹ ᱢᱮᱱᱟᱜ ᱛᱟᱠᱚᱣᱟ ᱥᱮᱬᱟ ᱨᱮᱱᱟᱜ, ᱛᱟᱦᱞᱮ ᱩᱱᱤ ᱡᱷᱚᱛᱚ ᱦᱩᱞ ᱦᱚᱵᱤᱜᱟᱛᱮ ᱞᱟᱹᱭ ᱟᱠᱚᱣᱟ, ᱪᱮᱫ ᱦᱚᱵᱤᱜᱟᱛᱮ ᱵᱟᱰᱟᱭ ᱦᱚᱪᱚ ᱠᱚᱣᱟ ᱚᱠᱟᱨᱮ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ, ᱡᱷᱚᱛᱚ ᱨᱚᱠᱚᱢ ᱩᱱᱤ ᱦᱮᱱᱰᱞᱩᱢ ᱰᱮᱵᱷᱞᱚᱯᱢᱮᱱᱴ ᱯᱨᱚᱛᱮᱠᱴᱤ ᱡᱮᱞᱟ ᱨᱮᱜᱮ ᱢᱮᱱᱟᱜ ᱠᱚᱣᱟ᱾ ᱟᱪᱪᱷᱟ, ᱱᱩᱠᱩ ᱫᱚ ᱵᱞᱚᱠ ᱞᱮᱵᱮᱞ ᱨᱮᱫᱚ ᱵᱟᱹᱱᱩᱜ ᱠᱚᱣᱟ? ᱵᱟᱝ, ᱵᱞᱚᱠ ᱞᱮᱵᱮᱞ ᱨᱮᱫᱚ ᱵᱟᱹᱱᱩᱜ᱾ ᱱᱩᱠᱩ ᱠᱤ ᱴᱨᱮᱱᱤᱝ ᱮᱢ ᱨᱮᱱᱟᱜ ᱦᱚᱸ ᱵᱮᱵᱚᱥᱛᱷᱟ ᱢᱮᱱᱟᱜᱼᱟ? ᱦᱮᱸ, ᱴᱨᱮᱱᱤᱝ ᱨᱮᱱᱟᱜ ᱡᱟᱦᱟᱸᱭ, ᱠᱤᱱᱛᱩ ᱡᱟᱦᱟᱸᱭ ᱠᱚ ᱵᱟᱰᱟᱭᱟ, ᱚᱱᱠᱟᱱ ᱠᱚᱠᱚ ᱴᱨᱮᱱᱤᱝ ᱮᱫ ᱠᱚᱣᱟ᱾ ᱡᱟᱦᱟᱸᱭ ᱮᱠᱟᱞ ᱜᱮ ᱵᱟᱭ ᱵᱟᱰᱟᱭᱟ, ᱚᱱᱠᱟᱱ ᱠᱚᱫᱚ ᱵᱟᱝ? ᱚᱱᱠᱟᱱ ᱠᱚᱫᱚ ᱴᱨᱮᱱᱤᱝ ᱫᱚ ᱵᱟᱝ ᱠᱚ ᱮᱢᱟ ᱠᱚ ᱠᱟᱱᱟ᱾ ᱟᱪᱪᱷᱟ, ᱟᱪᱪᱷᱟ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ ᱥᱚᱨᱮᱱ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱱᱚᱜᱼᱚᱭ ᱦᱮᱱᱰᱞᱩᱢ ᱥᱮ ᱛᱟᱸᱛ ᱥᱮ ᱛᱤ ᱛᱮ ᱛᱮᱧ ᱞᱩᱜᱽᱲᱤ ᱵᱟᱵᱚᱫ ᱛᱮ, ᱦᱮᱱᱰᱞᱩᱢ ᱤᱱᱰᱟᱥᱴᱨᱤ ᱵᱟᱵᱚᱫ ᱛᱮ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ, ᱟᱞᱮ ᱯᱟᱦᱴᱟ ᱠᱷᱚᱱ ᱡᱚᱦᱟᱨ᱾ ᱦᱮᱸ, ᱤᱧ ᱯᱟᱦᱴᱟ ᱠᱷᱚᱱ ᱡᱚᱦᱟᱨ᱾ ᱟᱸᱡᱚᱢ ᱠᱮᱫ ᱛᱟᱵᱚᱱᱟᱯᱮ ᱛᱤ ᱛᱮ ᱛᱮᱧ ᱞᱩᱜᱽᱲᱤ, ᱱᱚᱣᱟ ᱵᱟᱵᱚᱫ ᱛᱮ ᱵᱤᱡᱚᱭ ᱠᱨᱤᱥᱱᱚ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱨᱡᱚ ᱱᱟᱨᱟᱭᱚᱱ ᱢᱟᱱᱰᱤᱭᱟ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱢᱟᱨᱮᱱᱟᱜ ᱟᱡᱟᱨ ᱦᱳᱢᱤᱭᱳᱯᱮᱛᱷᱤ ᱛᱤᱠᱤᱪᱷᱟ ᱵᱟᱵᱚᱫ ᱛᱮ ᱰᱟᱠᱛᱟᱨ ᱚᱥᱤᱛ ᱵᱚᱨᱚᱱ ᱚᱫᱷᱤᱠᱟᱨᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱥᱤᱛᱟᱹᱨᱟᱱᱤ ᱦᱟᱸᱥᱫᱟ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱥᱤᱛᱟᱹᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱥᱤᱛᱟᱨᱟᱱᱤ ᱦᱟᱸᱥᱫᱟ ᱥᱟᱶᱛᱮᱱ ᱠᱚᱣᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱤᱛᱟᱨᱟᱱᱤ ᱦᱟᱸᱥᱫᱟ ᱟᱨ ᱥᱩᱢᱤᱛᱨᱟ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾